ᱱᱚᱜᱼᱚᱭ ᱛᱟᱵᱚᱱ, ᱱᱚᱣᱟ ᱫᱚ ᱦᱩᱭᱩᱜ ᱠᱟᱱᱟ ᱟᱵᱚᱣᱟᱜ ᱥᱟᱱᱛᱟᱲ ᱡᱟᱹᱛᱤᱭᱟᱜ ᱫᱷᱚᱨᱢᱚ ᱜᱨᱚᱱᱛᱷᱚ ᱡᱚᱢᱥᱤᱢ ᱵᱤᱱᱛᱤ᱾ ᱧᱮᱞᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮ, ᱦᱮᱸ, ᱜᱚᱡ ᱜᱩᱨ, ᱛᱮᱞᱱᱟᱦᱟᱱ ᱵᱷᱟᱸᱰᱟᱱ᱾ ᱱᱚᱣᱟ ᱯᱩᱛᱷᱤ ᱯᱮ ᱥᱚᱝᱜᱨᱚᱦᱚ ᱞᱮᱠᱷᱟᱱ ᱱᱚᱣᱟ ᱨᱮ ᱦᱩᱭᱩᱜ ᱠᱟᱱᱟ ᱛᱤᱱᱟᱹᱜ ᱨᱚᱠᱚᱢ ᱵᱷᱟᱸᱰᱟᱱ ᱦᱮᱱᱟᱜᱼᱟ, ᱢᱟᱱᱮ ᱛᱮᱞᱱᱟᱦᱟᱱ ᱚᱠᱟ ᱞᱮᱠᱟ, ᱵᱷᱟᱸᱰᱟᱱ ᱚᱠᱟ ᱞᱮᱠᱟ, ᱥᱟᱱᱟᱢᱟᱜ ᱦᱩᱭᱩᱜ ᱠᱟᱱᱟ ᱩᱴᱤ ᱩᱴᱤ ᱚᱞ ᱢᱮᱱᱟᱜᱼᱟ᱾ ᱚᱱᱟ ᱥᱟᱶᱛᱮ ᱦᱩᱭᱩᱜ ᱠᱟᱱᱟ ᱢᱤᱫᱴᱟᱝ ᱦᱚᱲ ᱡᱩᱫᱤ ᱦᱩᱭᱩᱜ ᱠᱟᱱᱟ ᱜᱚᱡ ᱠᱟᱛᱮ ᱡᱩᱫᱤ ᱩᱱᱤᱭᱟᱜ ᱵᱚᱰᱤ ᱥᱮ ᱫᱮᱦᱚ ᱵᱟᱝ ᱧᱟᱢᱚᱜ ᱠᱟᱱᱟ, ᱚᱠᱟ ᱞᱮᱠᱟ ᱚᱱᱟ ᱠᱟᱹᱢᱤ ᱦᱩᱭᱩᱜᱼᱟ, ᱡᱟᱝ ᱵᱟᱦᱟ ᱚᱠᱟ ᱞᱮᱠᱟ ᱦᱟᱞᱟᱝ ᱦᱩᱭᱩᱜᱼᱟ, ᱥᱟᱱᱟᱢᱟᱜ ᱱᱚᱣᱟ ᱨᱮ ᱚᱞ ᱦᱮᱱᱟᱜᱼᱟ᱾ ᱥᱟᱹᱨᱤ ᱫᱷᱚᱨᱚᱢ ᱥᱮᱨᱣᱟ ᱨᱮ ᱟᱵᱚᱣᱟᱜ ᱥᱟᱶᱛᱟ ᱨᱮ ᱛᱤᱱᱟᱹᱜ ᱨᱚᱠᱚᱢ ᱵᱚᱸᱜᱟ ᱵᱩᱨᱩ ᱢᱮᱱᱟᱜᱼᱟ, ᱢᱟᱱᱮ ᱢᱟᱜᱽ ᱥᱤᱢ ᱠᱷᱚᱱ ᱮᱦᱚᱵ ᱠᱟᱛᱮ ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱢᱟᱜ ᱢᱚᱬᱮ, ᱵᱟᱦᱟ, ᱥᱟᱱᱟᱢᱟᱜ ᱠᱚ ᱱᱚᱣᱟ ᱯᱩᱛᱷᱤ ᱨᱮ ᱥᱟᱵ ᱫᱚᱦᱚ ᱢᱮᱱᱟᱜᱼᱟ᱾ ᱱᱚᱣᱟ ᱯᱩᱛᱷᱤ ᱨᱮ ᱦᱩᱭᱩᱜ ᱠᱟᱱᱟ ᱵᱩᱴᱟᱹ ᱵᱩᱴᱟᱹ ᱥᱟᱺᱦᱤᱡ ᱚᱞ ᱢᱮᱱᱟᱜᱼᱟ, ᱚᱠᱟ ᱞᱮᱠᱟ ᱵᱟᱠᱷᱮᱲ ᱦᱮᱱᱟᱜᱼᱟ, ᱚᱠᱟ ᱞᱮᱠᱟ ᱱᱮᱢᱟᱪᱟᱨ ᱢᱮᱱᱟᱜᱼᱟ, ᱚᱠᱟ ᱞᱮᱠᱟ ᱵᱚᱸᱜᱟ ᱵᱩᱨᱩ ᱦᱩᱭᱩᱜᱼᱟ᱾ ᱥᱟᱹᱨᱤ ᱫᱷᱚᱨᱚᱢ ᱨᱮ ᱦᱩᱭᱩᱜ ᱠᱟᱱᱟ ᱥᱮᱨᱣᱟ, ᱪᱷᱟᱹᱴᱭᱟᱹᱨ ᱟᱨ ᱵᱟᱯᱞᱟ, ᱥᱟᱹᱜᱩᱱ ᱵᱟᱯᱞᱟ᱾ ᱵᱟᱯᱞᱟ ᱚᱠᱟ ᱞᱮᱠᱟ ᱦᱮᱱᱟᱜ ᱛᱟᱵᱚᱱᱟ, ᱛᱤᱱᱟᱹᱜ ᱞᱮᱠᱟ ᱢᱮᱱᱟᱜ ᱛᱟᱵᱚᱱᱟ, ᱥᱟᱱᱟᱢᱟᱜ ᱱᱚᱣᱟ ᱩᱴᱤ ᱩᱴᱤ ᱚᱞ ᱦᱮᱱᱟᱜᱼᱟ᱾ ᱱᱚᱣᱟ ᱫᱚ ᱴᱷᱟᱹᱠᱩᱨ ᱜᱮ ᱥᱟᱹᱨᱤ ᱥᱟᱨᱡᱚᱢ, ᱱᱚᱣᱟ ᱡᱚᱢᱥᱤᱢ ᱵᱤᱱᱛᱤ ᱨᱮᱭᱟᱜ ᱡᱟᱦᱟᱸ ᱥᱟᱨ ᱠᱟᱛᱷᱟ, ᱱᱚᱣᱟ ᱛᱟᱞᱟᱨᱮ ᱚᱞ ᱢᱮᱱᱟᱜᱼᱟ᱾ ᱟᱵᱚ ᱥᱟᱱᱛᱟᱲ ᱡᱟᱹᱛᱤ ᱨᱮᱭᱟᱜ ᱡᱟᱦᱟᱸ ᱦᱩᱭᱩᱜ ᱠᱟᱱᱟ ᱡᱟᱱᱟᱢ ᱠᱷᱚᱱ ᱜᱩᱡᱩᱜ ᱯᱚᱨᱡᱚᱱᱛᱚ ᱡᱟᱦᱟᱸ ᱢᱮᱱᱟᱜ ᱛᱟᱵᱚᱱᱟ, ᱡᱷᱚᱛᱚ ᱨᱚᱠᱚᱢ ᱯᱩᱛᱷᱤ ᱜᱮ ᱢᱮᱱᱟᱜᱼᱟ᱾ ᱵᱷᱟᱜᱮ ᱴᱷᱤᱠ ᱠᱚ ᱵᱟᱲᱟᱭ ᱫᱟᱲᱮᱭᱟᱜᱼᱟ ᱱᱚᱣᱟ ᱯᱩᱛᱷᱤ ᱡᱩᱫᱤ ᱠᱚ ᱥᱚᱝᱜᱨᱚᱦᱚᱭᱟ᱾ ᱡᱟᱦᱟᱸ ᱡᱟᱢᱟᱞᱯᱩᱨ ᱨᱮ ᱱᱚᱰᱮ ᱟᱹᱰᱤ ᱜᱚᱴᱟᱝ ᱫᱚᱠᱟᱱ ᱢᱩᱫᱽᱨᱮ ᱱᱚᱰᱮ ᱥᱟᱱᱛᱟᱲ ᱠᱚᱣᱟᱜ ᱢᱤᱫ ᱢᱟᱨᱟᱝ ᱫᱷᱚᱨᱚᱢ ᱯᱩᱛᱷᱤ ᱟᱹᱠᱷᱨᱤᱧᱚᱜ ᱠᱟᱱᱟ, ᱥᱮ ᱥᱟᱱᱛᱟᱲ ᱠᱚᱣᱟᱜ ᱱᱮᱭ ᱱᱮᱢᱟᱪᱟᱨ ᱚᱠᱟ ᱞᱮᱠᱟ ᱵᱟᱠᱷᱮᱲ ᱠᱚ ᱱᱚᱰᱮ ᱫᱤᱥᱚᱜ ᱠᱟᱱᱟ᱾ ᱡᱟᱦᱟᱸ ᱢᱤᱫ ᱵᱟᱨ ᱢᱤᱫᱴᱮᱱ ᱯᱩᱛᱷᱤ ᱫᱚᱠᱟᱱ ᱫᱤᱥᱚᱜ ᱠᱟᱱᱟ, ᱱᱤᱭᱟᱹ ᱯᱩᱛᱷᱤ ᱫᱚᱠᱟᱱ ᱨᱮ ᱢᱤᱫ ᱵᱟᱨ ᱦᱚᱲ ᱥᱟᱞᱟᱜ ᱵᱚᱱ ᱨᱚᱯᱚᱲᱟ᱾ ᱪᱚᱞᱚ, ᱪᱮᱫ ᱵᱳᱭ ᱤᱫᱤ ᱠᱟᱛᱮ ᱱᱚᱰᱮ ᱡᱟᱢᱟᱞᱯᱩᱨ ᱛᱮᱞᱠᱩᱯᱤ ᱜᱚᱭᱜᱷᱟᱴ ᱨᱮᱠᱚ ᱵᱳᱭ ᱠᱚ ᱟᱹᱠᱷᱨᱤᱧ ᱫᱟᱠᱚ, ᱚᱱᱟᱨᱮ ᱢᱤᱫ ᱵᱟᱨ ᱠᱟᱛᱷᱟ ᱵᱚᱱ ᱵᱟᱰᱟᱭ ᱦᱟᱛᱟᱣᱟ᱾ ᱟᱪᱪᱷᱟ ᱜᱚᱢᱠᱮ, ᱛᱮᱦᱮᱧ ᱡᱟᱦᱟᱸ ᱱᱤᱭᱟᱹ ᱯᱩᱛᱷᱤ ᱠᱚᱯᱮ ᱟᱹᱠᱷᱨᱤᱧ ᱫᱟ, ᱚᱠᱟ ᱵᱟᱠᱷᱨᱟ ᱛᱮ ᱯᱩᱛᱷᱤ ᱠᱚ ᱵᱮᱥᱤ ᱢᱮᱱᱟᱜ ᱛᱟᱵᱚᱱᱟ? ᱱᱚᱣᱟ ᱯᱩᱛᱷᱤ ᱠᱚᱫᱚ ᱵᱮᱥᱤᱨ ᱵᱷᱟᱜᱽ ᱢᱮᱱᱟᱜᱼᱟ ᱟᱵᱚ ᱥᱟᱶᱛᱟ ᱤᱫᱤ ᱠᱟᱛᱮ ᱜᱮ᱾ ᱦᱮᱸ, ᱟᱵᱚ ᱥᱟᱱᱛᱟᱲ ᱡᱟᱹᱛᱤ ᱨᱮᱭᱟᱜ ᱡᱟᱦᱟᱸ ᱦᱩᱭᱩᱜ ᱠᱟᱱᱟ ᱡᱟᱱᱟᱢ ᱠᱷᱚᱱ ᱜᱩᱡᱩᱜ ᱯᱚᱨᱡᱚᱱᱛᱚ ᱡᱟᱦᱟᱸ ᱢᱮᱱᱟᱜ ᱛᱟᱵᱚᱱᱟ, ᱡᱷᱚᱛᱚ ᱨᱚᱠᱚᱢ ᱯᱩᱛᱷᱤ ᱜᱮ ᱢᱮᱱᱟᱜᱼᱟ᱾ ᱡᱮᱨᱚᱠᱚᱢ ᱦᱩᱭᱩᱜ ᱠᱟᱱᱟ ᱥᱟᱹᱨᱤ ᱫᱷᱚᱨᱚᱢ ᱨᱮ ᱥᱮᱨᱣᱟ, ᱪᱷᱟᱹᱴᱭᱟᱹᱨ ᱟᱨ ᱥᱟᱹᱜᱩᱱ ᱵᱟᱯᱞᱟ, ᱚᱱᱟ ᱥᱟᱶᱛᱮ ᱥᱟᱹᱨᱤ ᱫᱷᱚᱨᱚᱢ ᱨᱮ ᱜᱚᱡ ᱜᱩᱨ, ᱛᱮᱞᱱᱟᱦᱟᱱ, ᱵᱷᱟᱸᱰᱟᱱ, ᱱᱮᱢᱟᱪᱟᱨ ᱵᱟᱠᱷᱮᱲ, ᱥᱟᱱᱛᱟᱲ ᱡᱟᱹᱛᱤ ᱥᱟᱹᱨᱤ ᱫᱷᱚᱨᱚᱢ ᱫᱷᱚᱨᱢᱚ ᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ, ᱚᱱᱟ ᱥᱟᱶᱛᱮ ᱟᱵᱚᱣᱟᱜ ᱥᱟᱱᱛᱟᱲ ᱠᱚᱣᱟᱜ ᱡᱟᱦᱟᱸ ᱫᱷᱚᱨᱢᱚ ᱜᱨᱚᱱᱛᱷᱚ ᱠᱟᱱ ᱛᱟᱵᱚᱱᱟ, ᱡᱚᱢᱥᱤᱢ ᱵᱤᱱᱛᱤ ᱨᱮ ᱚᱱᱟ ᱦᱩᱭᱩᱜ ᱠᱟᱱᱟ ᱢᱮᱱ ᱤᱭᱟᱹ ᱠᱟᱱ ᱛᱟᱵᱚᱱᱟ ᱜᱨᱚᱱᱛᱷᱚ, ᱴᱷᱟᱹᱠᱩᱨ ᱜᱮ ᱥᱟᱹᱨᱤ ᱥᱟᱨᱡᱚᱢ᱾ ᱚᱱᱟ ᱥᱟᱶᱛᱮ ᱟᱨᱦᱚᱸ ᱦᱮᱱᱟᱜᱼᱟ ᱱᱟᱱᱟ ᱦᱩᱱᱟᱹᱨ ᱵᱳᱭ, ᱡᱟᱦᱟᱸ ᱠᱚᱫᱚ ᱦᱩᱭᱩᱜ ᱠᱟᱱᱟ ᱟᱵᱚ ᱱᱚᱰᱮ ᱧᱮᱞᱮᱫ ᱛᱟᱵᱚᱱᱟ ᱯᱮ, ᱱᱚᱣᱟ ᱛᱮᱞᱠᱩᱯᱤ ᱜᱚᱭᱟᱜᱷᱟᱴ ᱨᱮ ᱱᱚᱣᱟ ᱯᱩᱛᱷᱤ ᱠᱚ ᱱᱚᱰᱮ ᱦᱮᱱᱟᱜᱼᱟ᱾ ᱵᱟᱝᱞᱟ ᱛᱮᱦᱚᱸ ᱢᱮᱱᱟᱜᱼᱟ, ᱦᱤᱱᱫᱤ ᱛᱮᱦᱚᱸ ᱢᱮᱱᱟᱜᱼᱟ, ᱡᱚᱛᱚ ᱨᱚᱠᱚᱢ ᱯᱩᱛᱷᱤ ᱜᱮ ᱢᱮᱱᱟᱜᱼᱟ᱾ ᱡᱚᱛᱚ ᱜᱮ ᱜᱩᱨᱩ ᱵᱟᱵᱟ ᱥᱚᱢᱟᱡᱽ ᱠᱤᱥᱠᱩ ᱚᱞ ᱯᱩᱛᱷᱤ ᱠᱟᱱ ᱛᱟᱭᱟ᱾ ᱱᱚᱣᱟ ᱨᱮ ᱵᱩᱴᱟᱹ ᱵᱩᱴᱟᱹ ᱥᱟᱺᱦᱤᱡ ᱚᱞ ᱢᱮᱱᱟᱜᱼᱟ, ᱮᱢᱚᱱ ᱠᱤ ᱦᱩᱭᱩᱜ ᱠᱟᱱᱟ ᱡᱟᱦᱟᱸ ᱠᱚ ᱵᱟᱝ ᱵᱟᱰᱟᱭ ᱡᱤᱱᱤᱥ ᱠᱚᱦᱚᱸ ᱵᱚᱱ ᱵᱟᱰᱟᱭ ᱫᱟᱲᱮᱭᱟᱜᱼᱟ ᱵᱚᱱ ᱚᱱᱟ ᱯᱩᱛᱷᱤ ᱡᱩᱫᱤ ᱵᱚᱱ ᱯᱟᱲᱦᱟᱣ ᱞᱮᱠᱷᱟᱱ᱾ ᱱᱚᱣᱟ ᱯᱩᱛᱷᱤ ᱨᱮ ᱱᱚᱝᱠᱟᱱ ᱦᱩᱭᱩᱜ ᱠᱟᱱᱟ ᱫᱤᱥ ᱦᱩᱫᱤᱥ ᱢᱮᱱᱟᱜᱼᱟ, ᱡᱟᱦᱟᱸ ᱠᱚᱫᱚ ᱦᱩᱭᱩᱜ ᱠᱟᱱᱟ ᱢᱤᱫᱴᱟᱝ ᱦᱚᱲ ᱡᱟᱱᱟᱢ ᱞᱮᱠᱷᱟᱱ ᱚᱠᱟ ᱞᱮᱠᱟ ᱠᱟᱹᱢᱤ ᱦᱩᱭᱩᱜᱼᱟ, ᱢᱟᱱᱮ ᱡᱷᱚᱛᱚ ᱠᱤᱪᱷᱩ ᱠᱟᱹᱢᱤ ᱦᱩᱭᱩᱜᱼᱟ, ᱵᱩᱴᱟᱹ ᱵᱩᱴᱟᱹ ᱚᱞ ᱦᱮᱱᱟᱜᱼᱟ ᱟᱨ ᱥᱟᱯᱷᱟ ᱥᱟᱹᱯᱷᱤ ᱚᱞ ᱦᱮᱱᱟᱜᱼᱟ᱾ ᱮᱭ ᱠᱟᱨᱚᱱ ᱛᱮᱜᱮ ᱦᱚᱲ ᱱᱤᱛᱚᱜ ᱟᱹᱰᱤ ᱵᱷᱟᱜᱮ ᱴᱷᱤᱠ ᱠᱚ ᱵᱟᱲᱟᱭ ᱫᱟᱲᱮᱭᱟᱜᱼᱟ ᱱᱚᱣᱟ ᱯᱩᱛᱷᱤ ᱡᱩᱫᱤ ᱠᱚ ᱥᱚᱝᱜᱨᱚᱦᱚᱭᱟ᱾ ᱟᱨ ᱱᱚᱣᱟ ᱥᱚᱝᱜᱨᱚᱦᱚ ᱪᱮᱛᱟᱱ ᱛᱮ, ᱱᱚᱣᱟ ᱦᱩᱭᱩᱜ ᱠᱟᱱᱟ ᱦᱟᱛᱟᱣ ᱪᱮᱛᱟᱱ ᱛᱮ, ᱱᱚᱣᱟ ᱡᱟᱦᱟᱸ ᱫᱟᱢ ᱠᱚ ᱚᱞ ᱢᱮᱱᱟᱜᱼᱟ ᱠᱷᱩᱵ ᱥᱟᱢᱟᱱᱱᱚ, ᱮᱢᱚᱱ ᱠᱤᱪᱷᱩ ᱫᱚ ᱵᱟᱝ ᱠᱟᱱᱟ ᱡᱟᱦᱟᱸ ᱛᱮ ᱦᱩᱭᱩᱜ ᱠᱟᱱᱟ ᱢᱤᱫᱴᱟᱝ ᱢᱟᱹᱱᱢᱤ ᱚᱠᱟ ᱞᱮᱠᱟᱛᱮ ᱟᱭᱟᱜ ᱡᱤᱭᱚᱱᱮ ᱠᱷᱟᱸᱰᱟᱣ ᱫᱟᱲᱮᱭᱟᱜᱼᱟᱭ, ᱚᱠᱟ ᱞᱮᱠᱟᱛᱮ ᱢᱤᱫᱴᱟᱝ ᱢᱟᱹᱱᱢᱤ ᱦᱩᱭᱩᱜ ᱠᱟᱱᱟ ᱡᱤᱭᱚᱱ ᱰᱟᱦᱟᱨᱮ ᱞᱟᱦᱟ ᱫᱟᱲᱮᱭᱟᱜᱼᱟᱭ, ᱱᱚᱣᱟ ᱯᱩᱛᱷᱤ ᱠᱚᱨᱮ ᱡᱷᱚᱛᱚ ᱚᱞ ᱢᱮᱱᱟᱜᱼᱟ᱾ ᱦᱮᱸ ᱥᱮ? ᱮᱵᱟᱨ ᱦᱩᱭᱩᱜ ᱠᱟᱱᱟ ᱱᱚᱰᱮ ᱱᱚᱣᱟ ᱡᱷᱚᱛᱚ ᱨᱚᱠᱚᱢ ᱯᱩᱛᱷᱤ ᱢᱮᱱᱟᱜᱼᱟ, ᱟᱫᱚ ᱡᱟᱦᱟᱸᱭ ᱡᱟᱦᱟᱸᱴᱟᱜ ᱠᱩᱥᱤ ᱠᱟᱛᱮ ᱯᱮ ᱦᱟᱛᱟᱣ ᱠᱷᱟᱱ ᱦᱟᱛᱟᱣ ᱫᱟᱲᱮᱭᱟᱜ ᱯᱮ, ᱚᱱᱟ ᱫᱚ ᱦᱩᱭᱩᱜ ᱠᱟᱱᱟ ᱚᱥᱩᱵᱤᱫᱷᱟ ᱵᱟᱹᱱᱩᱜ ᱟᱱᱟ᱾ ᱱᱤᱛ ᱱᱚᱰᱮ ᱵᱚᱱ ᱧᱮᱞ ᱠᱮᱫᱟ ᱡᱟᱦᱟᱸ ᱥᱮ ᱢᱤᱫ ᱥᱮᱫ ᱛᱮ ᱦᱟᱸᱰᱮ ᱵᱤᱱᱛᱤ ᱵᱟᱠᱷᱮᱲ ᱦᱩᱭᱩᱜ ᱠᱟᱱᱟ ᱥᱴᱮᱡᱽ ᱛᱟᱞᱟᱨᱮ, ᱟᱨ ᱱᱚᱰᱮ ᱚᱱᱟ ᱠᱟᱛᱷᱟ ᱠᱚᱜᱮ ᱯᱩᱛᱷᱤ ᱛᱟᱞᱟᱨᱮ ᱜᱟᱜ ᱠᱟᱱᱟ, ᱡᱟᱦᱟᱸ ᱫᱚ ᱥᱟᱱᱛᱟᱲ ᱠᱚᱣᱟᱜ ᱠᱟᱛᱷᱟ ᱚᱠᱟ ᱞᱮᱠᱟ ᱠᱚ ᱵᱤᱱᱛᱤᱭᱟ, ᱚᱠᱟ ᱞᱮᱠᱟ ᱠᱚ ᱵᱟᱠᱷᱮᱲᱟ, ᱟᱨ ᱚᱠᱟ ᱴᱷᱟᱶ ᱨᱮ ᱚᱠᱟ ᱞᱮᱠᱟ ᱠᱟᱛᱷᱟ ᱟᱨᱛᱤᱜᱼᱟ ᱥᱮ ᱵᱚᱸᱜᱟ ᱵᱩᱨᱩ ᱥᱟᱶ ᱠᱚ, ᱵᱚᱸᱜᱟ ᱵᱩᱨᱩ ᱠᱚ ᱥᱟᱢᱟᱝ ᱨᱮᱠᱚ ᱟᱨᱛᱤᱭᱟᱠᱚ ᱵᱟᱠᱷᱮᱲ, ᱱᱚᱰᱮ ᱧᱟᱢᱚᱜᱼᱟ᱾ ᱡᱟᱦᱟᱸ ᱫᱚ ᱜᱚᱢᱠᱮ, ᱯᱳᱭᱞᱳ ᱟᱢᱟᱜ ᱧᱩᱛᱩᱢ ᱵᱟᱢ ᱞᱟᱹᱭ ᱞᱮᱫ ᱛᱟᱢᱟ, ᱧᱩᱛᱩᱢ ᱢᱤᱫ ᱦᱚᱲ ᱠᱟᱛᱮ᱾ ᱟᱪᱪᱷᱟ, ᱧᱩᱛᱩᱢ ᱛᱤᱧ ᱫᱚ ᱥᱚᱱᱟᱛᱚᱱ ᱴᱩᱰᱩ᱾ ᱟᱪᱪᱷᱟ, ᱚᱠᱟ ᱯᱩᱛᱷᱤ ᱪᱮᱫ ᱠᱟᱱᱟ ᱠᱟᱹᱴᱤᱡ ᱡᱩᱫᱤᱢ ᱩᱫᱩᱜ ᱥᱚᱫᱚᱨ ᱠᱟᱛᱮ ᱞᱟᱹᱭ ᱢᱟᱢ᱾ ᱱᱚᱜᱼᱚᱭ ᱛᱟᱵᱚᱱ, ᱱᱚᱣᱟ ᱫᱚ ᱦᱩᱭᱩᱜ ᱠᱟᱱᱟ ᱟᱵᱚᱣᱟᱜ ᱥᱟᱱᱛᱟᱲ ᱡᱟᱹᱛᱤᱭᱟᱜ ᱫᱷᱚᱨᱢᱚ ᱜᱨᱚᱱᱛᱷᱚ ᱡᱚᱢᱥᱤᱢ ᱵᱤᱱᱛᱤ᱾ ᱦᱮᱸ, ᱱᱚᱣᱟ ᱯᱩᱛᱷᱤ ᱯᱟᱲᱦᱟᱣ ᱞᱮᱠᱷᱟᱱ ᱡᱟᱱᱟᱢ ᱠᱷᱚᱱ ᱜᱩᱡᱩᱜ ᱯᱚᱨᱡᱚᱱᱛᱚ ᱥᱟᱱᱟᱢᱟᱜ ᱜᱮ ᱱᱚᱣᱟ ᱨᱮ ᱚᱞ ᱢᱮᱱᱟᱜᱼᱟ᱾ ᱦᱮᱸ ᱥᱮ? ᱟᱨ ᱪᱮᱫ ᱵᱳᱭ ᱢᱮᱱᱟᱜ ᱛᱟᱵᱚᱱᱟ ᱞᱟᱹᱭ ᱢᱮ? ᱱᱚᱜᱼᱚᱭ ᱱᱚᱣᱟ ᱯᱩᱛᱷᱤ ᱯᱮ ᱧᱮᱞᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮ, ᱦᱮᱸ, ᱜᱚᱡ ᱜᱩᱨ, ᱛᱮᱞᱱᱟᱦᱟᱱ ᱵᱷᱟᱸᱰᱟᱱ᱾ ᱱᱚᱣᱟ ᱯᱩᱛᱷᱤ ᱯᱮ ᱥᱚᱝᱜᱨᱚᱦᱚ ᱞᱮᱠᱷᱟᱱ ᱱᱚᱣᱟ ᱨᱮ ᱦᱩᱭᱩᱜ ᱠᱟᱱᱟ ᱛᱤᱱᱟᱹᱜ ᱨᱚᱠᱚᱢ ᱵᱷᱟᱸᱰᱟᱱ ᱦᱮᱱᱟᱜᱼᱟ, ᱢᱟᱱᱮ ᱛᱮᱞᱱᱟᱦᱟᱱ ᱚᱠᱟ ᱞᱮᱠᱟ, ᱵᱷᱟᱸᱰᱟᱱ ᱚᱠᱟ ᱞᱮᱠᱟ, ᱥᱟᱱᱟᱢᱟᱜ ᱦᱩᱭᱩᱜ ᱠᱟᱱᱟ ᱩᱴᱤ ᱩᱴᱤ ᱚᱞ ᱢᱮᱱᱟᱜᱼᱟ᱾ ᱚᱱᱟ ᱥᱟᱶᱛᱮ ᱦᱩᱭᱩᱜ ᱠᱟᱱᱟ ᱢᱤᱫᱴᱟᱝ ᱦᱚᱲ ᱡᱩᱫᱤ ᱦᱩᱭᱩᱜ ᱠᱟᱱᱟ ᱜᱚᱡ ᱠᱟᱛᱮ ᱡᱩᱫᱤ ᱩᱱᱤᱭᱟᱜ ᱵᱚᱰᱤ ᱥᱮ ᱫᱮᱦᱚ ᱵᱟᱝ ᱧᱟᱢᱚᱜ ᱠᱟᱱᱟ, ᱚᱠᱟ ᱞᱮᱠᱟ ᱚᱱᱟ ᱠᱟᱹᱢᱤ ᱦᱩᱭᱩᱜᱼᱟ, ᱡᱟᱝ ᱵᱟᱦᱟ ᱚᱠᱟ ᱞᱮᱠᱟ ᱦᱟᱞᱟᱝ ᱦᱩᱭᱩᱜᱼᱟ, ᱥᱟᱱᱟᱢᱟᱜ ᱱᱚᱣᱟ ᱨᱮ ᱚᱞ ᱦᱮᱱᱟᱜᱼᱟ, ᱚᱞ ᱥᱚᱫᱚᱨ ᱦᱮᱱᱟᱜᱼᱟ, ᱪᱷᱟᱯᱟ ᱦᱮᱱᱟᱜᱼᱟ᱾ ᱟᱨ ᱡᱟᱦᱟᱸ ᱯᱩᱛᱷᱤ? ᱟᱪᱪᱷᱟ, ᱱᱚᱰᱮ ᱟᱨᱚ ᱯᱩᱛᱷᱤ ᱯᱮ ᱧᱮᱞᱮᱫ ᱛᱟᱵᱚᱱᱟ᱾ ᱟᱵᱚᱣᱟᱜ ᱦᱩᱭᱩᱜ ᱠᱟᱱᱟ ᱥᱟᱹᱨᱤ ᱫᱷᱚᱨᱚᱢ ᱥᱮᱨᱣᱟ ᱨᱮ ᱟᱵᱚᱣᱟᱜ ᱥᱟᱶᱛᱟ ᱨᱮ ᱛᱤᱱᱟᱹᱜ ᱨᱚᱠᱚᱢ ᱵᱚᱸᱜᱟ ᱵᱩᱨᱩ ᱢᱮᱱᱟᱜᱼᱟ, ᱢᱟᱱᱮ ᱢᱟᱜᱽ ᱥᱤᱢ ᱠᱷᱚᱱ ᱮᱦᱚᱵ ᱠᱟᱛᱮ ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱢᱟᱜ ᱢᱚᱬᱮ, ᱵᱟᱦᱟ, ᱥᱟᱱᱟᱢᱟᱜ ᱠᱚ ᱱᱚᱣᱟ ᱯᱩᱛᱷᱤ ᱨᱮ ᱥᱟᱵ ᱫᱚᱦᱚ ᱢᱮᱱᱟᱜᱼᱟ᱾ ᱱᱚᱣᱟ ᱯᱩᱛᱷᱤ ᱨᱮ ᱦᱩᱭᱩᱜ ᱠᱟᱱᱟ ᱵᱩᱴᱟᱹ ᱵᱩᱴᱟᱹ ᱥᱟᱺᱦᱤᱡ ᱚᱞ ᱢᱮᱱᱟᱜᱼᱟ, ᱚᱠᱟ ᱞᱮᱠᱟ ᱵᱟᱠᱷᱮᱲ ᱦᱮᱱᱟᱜᱼᱟ, ᱚᱠᱟ ᱞᱮᱠᱟ ᱱᱮᱢᱟᱪᱟᱨ ᱢᱮᱱᱟᱜᱼᱟ, ᱚᱠᱟ ᱞᱮᱠᱟ ᱵᱚᱸᱜᱟ ᱵᱩᱨᱩ ᱦᱩᱭᱩᱜᱼᱟ, ᱛᱤᱱᱟᱹᱜ ᱡᱚᱛᱷᱟᱛ ᱜᱮᱭᱟ᱾ ᱱᱚᱣᱟ ᱯᱩᱛᱷᱤ ᱡᱩᱫᱤ ᱵᱟᱯᱮ ᱥᱚᱝᱜᱨᱚᱦᱚ ᱞᱮᱠᱷᱟᱱ ᱵᱟᱯᱮ ᱵᱩᱡᱽ ᱫᱟᱲᱮᱭᱟᱜᱼᱟ, ᱠᱟᱨᱚᱱ ᱞᱟᱹᱭ ᱫᱚ ᱡᱷᱚᱛᱚ ᱠᱟᱛᱷᱟ ᱥᱚᱢᱵᱷᱚᱵ ᱫᱚ ᱵᱟᱝ ᱠᱟᱱᱟ᱾ ᱱᱚᱣᱟ ᱯᱩᱛᱷᱤ ᱥᱚᱝᱜᱨᱚᱦᱚ ᱞᱮᱠᱷᱟᱱ ᱜᱮ ᱵᱩᱡᱽ ᱧᱟᱢᱟ ᱯᱮ ᱛᱤᱱᱟᱹᱜ ᱵᱩᱜᱤᱭᱟ, ᱛᱤᱱᱟᱹᱜ ᱵᱷᱟᱜᱮᱭᱟ᱾ ᱱᱚᱣᱟ ᱯᱩᱛᱷᱤ ᱛᱟᱞᱟᱛᱮ ᱡᱷᱚᱛᱚ ᱯᱮ ᱵᱟᱲᱟᱭ ᱫᱟᱲᱮᱭᱟᱜᱼᱟ᱾ ᱟᱪᱪᱷᱟ, ᱟᱨ ᱪᱮᱫ ᱯᱩᱛᱷᱤ ᱢᱮᱱᱟᱜᱼᱟ? ᱱᱚᱜᱼᱚᱭ ᱱᱚᱣᱟ ᱯᱩᱛᱷᱤ ᱯᱮ ᱧᱮᱞᱮᱫ ᱛᱟᱵᱚᱱᱟ, ᱱᱚᱣᱟ ᱯᱩᱛᱷᱤ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮ ᱦᱩᱭᱩᱜ ᱠᱟᱱᱟ ᱥᱮᱨᱣᱟ, ᱪᱷᱟᱹᱴᱭᱟᱹᱨ ᱟᱨ ᱵᱟᱯᱞᱟ, ᱥᱟᱹᱜᱩᱱ ᱵᱟᱯᱞᱟ᱾ ᱵᱟᱯᱞᱟ ᱚᱠᱟ ᱞᱮᱠᱟ ᱦᱮᱱᱟᱜ ᱛᱟᱵᱚᱱᱟ, ᱛᱤᱱᱟᱹᱜ ᱞᱮᱠᱟ ᱢᱮᱱᱟᱜ ᱛᱟᱵᱚᱱᱟ, ᱥᱟᱱᱟᱢᱟᱜ ᱱᱚᱣᱟ ᱩᱴᱤ ᱩᱴᱤ ᱚᱞ ᱦᱮᱱᱟᱜᱼᱟ᱾ ᱵᱟᱯᱞᱟ ᱨᱮ ᱧᱮᱞᱚᱜ ᱠᱟᱱᱟ ᱡᱟᱦᱟᱸ ᱠᱚ ᱦᱚᱨᱚᱜ ᱪᱤᱱ, ᱡᱟᱦᱟᱸ ᱠᱚ ᱥᱟᱥᱟᱝ ᱨᱤᱫ, ᱚᱠᱟ ᱞᱮᱠᱟ ᱥᱮᱨᱮᱧ ᱠᱚ ᱢᱮᱱᱟᱜ ᱛᱟᱵᱚᱱᱟ, ᱥᱟᱱᱟᱢᱟᱜ ᱱᱚᱣᱟ ᱨᱮ ᱜᱟᱜ ᱜᱟᱵᱟᱱ ᱢᱮᱱᱟᱜᱼᱟ᱾ ᱱᱚᱣᱟ ᱯᱩᱛᱷᱤ ᱯᱮ ᱥᱚᱝᱜᱨᱚᱦᱚ ᱞᱮᱠᱷᱟᱱ ᱱᱚᱣᱟ ᱵᱟᱯᱞᱟ ᱨᱮ ᱡᱷᱚᱛᱚ ᱠᱤᱪᱷᱩ ᱵᱟᱰᱟᱭᱚᱜᱼᱟ ᱩᱴᱤ ᱩᱴᱤ, ᱥᱟᱱᱟᱢᱟᱜ ᱜᱮᱯᱮ ᱵᱟᱰᱟᱭ ᱫᱟᱲᱮᱭᱟᱜᱼᱟ ᱚᱱᱟ ᱯᱩᱛᱷᱤ ᱛᱟᱞᱟᱛᱮ᱾ ᱱᱚᱣᱟ ᱫᱚ ᱴᱷᱟᱹᱠᱩᱨ ᱜᱮ ᱥᱟᱹᱨᱤ ᱥᱟᱨᱡᱚᱢ, ᱱᱚᱣᱟ ᱡᱚᱢᱥᱤᱢ ᱵᱤᱱᱛᱤ ᱨᱮᱭᱟᱜ ᱡᱟᱦᱟᱸ ᱥᱟᱨ ᱠᱟᱛᱷᱟ, ᱱᱚᱣᱟ ᱛᱟᱞᱟᱨᱮ ᱚᱞ ᱢᱮᱱᱟᱜᱼᱟ᱾ ᱢᱮᱱᱠᱷᱟᱱ ᱦᱩᱭᱩᱜ ᱠᱟᱱᱟ ᱥᱟᱨ ᱠᱟᱛᱷᱟ ᱥᱩᱢᱩᱝ, ᱴᱷᱤᱠ ᱜᱮᱭᱟ᱾ ᱱᱚᱜᱼᱚᱭ ᱱᱚᱣᱟ ᱧᱮᱞᱚᱜ ᱠᱟᱱᱟ ᱥᱟᱱᱛᱟᱲ ᱡᱟᱹᱛᱤ ᱥᱟᱹᱨᱤ ᱫᱷᱚᱨᱚᱢ ᱫᱷᱚᱨᱢᱚ ᱜᱨᱚᱱᱛᱷᱚ, ᱡᱟᱦᱟᱸ ᱡᱚᱢᱥᱤᱢ ᱵᱤᱱᱛᱤ ᱤᱛᱤ ᱠᱚᱛᱷᱟ, ᱡᱟᱦᱟᱸ ᱠᱟᱱᱟ ᱵᱟᱝᱞᱟ ᱛᱮ ᱚᱞ ᱢᱮᱱᱟᱜᱼᱟ, ᱡᱟᱛᱮ ᱟᱵᱚ ᱥᱟᱱᱛᱟᱲ ᱢᱟ ᱟᱢᱫᱟ ᱠᱚ ᱯᱟᱲᱦᱟᱜ ᱠᱟᱱ ᱜᱮᱭᱟ, ᱥᱟᱱᱛᱟᱲ ᱯᱟᱲᱦᱟᱣ ᱠᱟᱛᱮ ᱢᱟ ᱟᱵᱚ ᱫᱷᱚᱨᱢᱚ ᱜᱨᱚᱱᱛᱷᱚ ᱟᱵᱚᱣᱟᱜ ᱡᱟᱹᱛᱤ ᱥᱟᱶᱛᱟ ᱨᱮᱭᱟᱜ ᱵᱟᱝ ᱠᱚ ᱵᱩᱡᱽ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱡᱟᱛᱮ ᱦᱩᱭᱩᱜ ᱠᱟᱱᱟ ᱦᱤᱱᱫᱩ, ᱡᱟᱛᱮ ᱦᱩᱭᱩᱜ ᱠᱟᱱᱟ ᱮᱴᱟᱜ ᱪᱷᱟᱹᱛᱤᱠ ᱡᱟᱹᱛᱤ ᱠᱚᱦᱚᱸ ᱡᱟᱛᱮ ᱠᱚ ᱵᱟᱲᱟᱭ ᱫᱟᱲᱮᱭᱟᱜ ᱢᱟ, ᱚᱱᱟ ᱞᱟᱹᱜᱤᱫ ᱛᱮ ᱚᱱᱟ ᱤᱛᱤ ᱠᱚᱛᱷᱟ ᱚᱞ ᱦᱩᱭ ᱠᱟᱱᱟ᱾ ᱩᱴᱤ ᱩᱴᱤ ᱚᱞ ᱦᱮᱱᱟᱜᱼᱟ ᱥᱟᱱᱛᱟᱲ, ᱚᱠᱟ ᱞᱮᱠᱟᱛᱮ ᱦᱩᱭᱩᱜ ᱠᱟᱱᱟ ᱥᱟᱱᱛᱟᱲᱤ ᱵᱷᱟᱥᱟ ᱵᱟᱝᱞᱟ ᱛᱮ ᱚᱞ ᱜᱟᱱᱚᱜᱼᱟ, ᱚᱠᱟ ᱞᱮᱠᱟᱛᱮ ᱵᱟᱝᱞᱟ ᱠᱚ ᱵᱩᱡᱽ ᱛᱤᱭᱳᱜᱟ, ᱚᱱᱟ ᱞᱟᱹᱜᱤᱫ ᱛᱮ ᱱᱚᱣᱟ ᱯᱩᱛᱷᱤ ᱚᱞ ᱠᱟᱫᱟᱭ ᱜᱩᱨᱩ ᱵᱟᱵᱟ ᱥᱚᱢᱟᱡᱽ ᱠᱤᱥᱠᱩ᱾ ᱤᱧᱟᱹᱜ ᱧᱩᱛᱩᱢ ᱫᱚ ᱥᱚᱱᱟᱛᱚᱱ ᱴᱩᱰᱩ, ᱱᱚᱛᱮ ᱢᱮᱱᱟᱭ ᱛᱟᱞᱮᱭᱟ ᱦᱤᱠᱤᱢ ᱢᱩᱨᱢᱩ, ᱵᱟᱵᱩᱨᱟᱢ ᱦᱟᱸᱥᱫᱟ ᱟᱨ ᱥᱚᱢᱟᱭ ᱢᱩᱨᱢᱩ᱾ ᱡᱚᱦᱟᱨ ᱜᱮ᱾